ᱨᱟᱭᱨᱚᱝᱯᱩᱨ ᱨᱮ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱤᱫᱤᱭᱟᱛᱮ ᱦᱤᱡᱩᱜ ᱠᱟᱱ 7 ᱛᱟᱹᱨᱤᱠᱷ ᱦᱤᱞᱳᱜ ᱢᱤᱫᱴᱟᱝ ᱨᱟᱸᱜᱟᱣ ᱨᱟᱞᱤ ᱢᱮᱱᱟᱜ ᱟᱠᱟᱫ᱾ ᱵᱟᱲᱟᱭ ᱟᱠᱟᱫ ᱜᱮᱭᱟᱵᱚ, ᱨᱩᱝᱴᱟᱠ ᱢᱮᱴᱟᱞ ᱠᱳᱢᱯᱟᱱᱤ ᱰᱟᱸᱰᱵᱩᱥ ᱤᱪᱟᱹᱜ ᱜᱷᱩᱴᱩ ᱟᱱᱚᱱᱫᱯᱩᱨ ᱠᱚᱱᱴᱟᱵᱚᱱᱤ ᱮᱨᱤᱭᱟ ᱨᱮ ᱢᱤᱫᱴᱟᱝ ᱥᱴᱤᱞ ᱯᱞᱟᱱᱴ ᱮ ᱵᱮᱱᱟᱣᱮᱫᱼᱟ᱾ ᱟᱨ ᱱᱚᱣᱟ ᱞᱟᱹᱜᱤᱫ ᱜᱮ ᱢᱤᱫᱴᱟᱝ ᱯᱚᱞᱤᱥ ᱥᱚᱵᱷᱟ ᱦᱩᱭ ᱞᱮᱱᱟ᱾ ᱚᱱᱟ ᱯᱚᱞᱤᱥ ᱥᱚᱵᱷᱟ ᱨᱮ ᱨᱮᱡᱟᱞᱴ ᱵᱟᱝ ᱞᱟᱹᱭ ᱠᱟᱛᱮ ᱵᱤᱰᱤᱳ ᱚᱯᱷᱤᱥ ᱨᱮ ᱯᱩᱞᱤᱥ ᱠᱚ ᱞᱟᱭᱤᱴ ᱵᱚᱱᱫ ᱠᱟᱛᱮ ᱟᱵᱚᱨᱮᱱ ᱦᱚᱲ ᱠᱚ ᱫᱟᱞ ᱞᱮᱫ ᱠᱚᱣᱟ, ᱢᱮᱱᱫᱚ ᱢᱤᱫᱴᱟᱝ ᱥᱤᱫᱷᱟᱹ ᱥᱤᱫᱷᱟᱹ ᱟᱵᱚᱨᱮᱱ ᱦᱚᱲ ᱪᱮᱛᱟᱱ ᱨᱮ ᱱᱟᱦᱟᱪᱟᱨ ᱦᱩᱭ ᱞᱮᱱᱟ᱾ ᱠᱩᱲᱤ ᱯᱩᱞᱤᱥ ᱜᱮ ᱵᱟᱹᱪᱩᱜ ᱠᱚᱣᱟ, ᱠᱩᱲᱤ ᱯᱩᱞᱤᱥ ᱜᱮ ᱵᱟᱹᱪᱩᱜ ᱠᱚᱣᱟ᱾ ᱱᱚᱣᱟ ᱱᱟᱦᱟᱪᱟᱨ ᱟᱨ ᱟᱹᱫᱤᱵᱟᱹᱥᱤᱭᱟᱜ ᱦᱟᱥᱟ ᱡᱚᱵᱚᱨ ᱨᱮᱡ ᱵᱤᱨᱳᱫᱷ ᱨᱮ ᱦᱤᱡᱩᱜ ᱠᱟᱱ 7 ᱛᱟᱹᱨᱤᱠᱷ ᱦᱤᱞᱳᱜ ᱢᱤᱫᱴᱟᱝ ᱰᱟᱸᱰᱵᱩᱥ ᱠᱷᱚᱱᱟᱜ ᱨᱟᱭᱨᱚᱝᱯᱩᱨ ᱨᱟᱸᱜᱟᱣ ᱨᱟᱞᱤ ᱠᱚ ᱫᱚᱦᱚ ᱟᱠᱟᱫᱼᱟ ᱥᱟᱱᱟᱢ ᱟᱹᱫᱤᱵᱟᱹᱥᱤ ᱠᱚ ᱦᱚᱛᱮ ᱛᱮ᱾ ᱞᱟᱹᱭ ᱦᱚᱪᱚ ᱟᱠᱟᱫ ᱠᱚ ᱫᱚ ᱟᱹᱫᱤᱵᱟᱹᱥᱤᱭᱟᱜ ᱥᱟᱯᱟᱵ ᱢᱮᱱᱫᱚ ᱛᱩᱢᱫᱟᱹᱜ ᱴᱟᱢᱟᱠ ᱟᱨ ᱟᱜ ᱠᱟᱹᱯᱤ ᱥᱟᱵ ᱠᱟᱛᱮ ᱰᱟᱸᱰᱵᱩᱥ ᱠᱷᱚᱱᱟᱜ ᱢᱤᱫᱴᱟᱝ ᱨᱟᱸᱜᱟᱣ ᱨᱟᱞᱤ ᱚᱰᱚᱠᱚᱜᱼᱟ, ᱨᱟᱭᱨᱚᱝᱯᱩᱨ ᱥᱚᱵ ᱠᱚᱞᱮᱠᱴᱚᱨ ᱴᱷᱮᱱ ᱥᱮᱴᱮᱨᱚᱜᱼᱟ ᱟᱨ ᱚᱸᱰᱮ ᱥᱮᱴᱮᱨ ᱠᱟᱛᱮ ᱢᱤᱫᱴᱟᱝ ᱱᱚᱣᱟ ᱥᱚᱱᱫᱮᱥ ᱠᱚ ᱮᱢᱟᱭᱟ ᱥᱚᱨᱠᱟᱨ ᱫᱚ, ᱟᱹᱫᱤᱵᱟᱹᱥᱤ ᱦᱟᱥᱟ ᱨᱮᱨᱮᱡ ᱵᱟᱹᱜᱤ ᱢᱮ ᱟᱨ ᱟᱹᱫᱤᱵᱟᱹᱥᱤ ᱪᱮᱛᱟᱱ ᱨᱮ ᱱᱟᱦᱟᱪᱟᱨ ᱵᱚᱱᱫ ᱢᱮ᱾ ᱟᱹᱫᱤᱵᱟᱹᱥᱤ ᱡᱚᱵᱚᱨ ᱦᱟᱥᱟ ᱨᱮᱡ ᱠᱟᱛᱮ ᱨᱩᱝᱴᱟ ᱠᱳᱢᱯᱟᱱᱤ ᱮᱢᱟᱭ ᱵᱟᱹᱜᱤ ᱢᱮ, ᱟᱨ ᱠᱳᱢᱯᱟᱱᱤ ᱠᱚ ᱮᱢᱟ ᱞᱟᱹᱜᱤᱫ ᱵᱟᱹᱜᱤ ᱢᱮ᱾ ᱟᱹᱫᱤᱵᱟᱹᱥᱤ ᱮᱨᱤᱭᱟ ᱨᱮ ᱡᱟᱦᱟᱸ ᱞᱮᱠᱟ ᱯᱞᱟᱱᱴ ᱮᱢ ᱦᱚᱦᱚ ᱟᱹᱜᱩᱭᱮᱫ ᱠᱚᱣᱟ, ᱱᱚᱣᱟ ᱯᱞᱟᱱᱴ ᱱᱚᱰᱮ ᱠᱷᱚᱱ ᱨᱩᱣᱟᱹᱲ ᱠᱚᱢ, ᱱᱚᱣᱟ ᱢᱤᱫᱴᱟᱝ ᱢᱮᱥᱮᱡᱽ ᱠᱚ ᱮᱢᱟᱭᱟ ᱥᱚᱨᱠᱟᱨ ᱢᱮᱱᱛᱮ ᱠᱚ ᱞᱟᱹᱭ ᱦᱚᱪᱚ ᱟᱠᱟᱫ᱾ ᱱᱤᱛᱚᱝ ᱟᱯᱮ ᱯᱮ ᱵᱟᱲᱟᱭ ᱟᱠᱟᱫ ᱜᱮᱭᱟ, ᱜᱚᱴᱟ ᱯᱟᱲᱟ ᱜᱮ ᱟᱹᱫᱤᱵᱟᱹᱥᱤ ᱮᱨᱤᱭᱟ ᱨᱮ ᱯᱞᱟᱱᱴ ᱠᱚ ᱵᱟᱹᱭᱥᱟᱹᱣᱮᱫᱼᱟ ᱟᱨ ᱪᱮᱫ ᱯᱷᱮᱠᱴᱨᱤ ᱠᱚᱠᱚ ᱵᱟᱹᱭᱥᱟᱹᱣᱮᱫᱼᱟ, ᱢᱮᱱᱠᱷᱟᱱ ᱟᱹᱫᱤᱵᱟᱹᱥᱤᱭᱟᱜ ᱦᱟᱥᱟ ᱜᱮ ᱡᱚᱵᱚᱨ ᱨᱮᱡ ᱠᱟᱛᱮ᱾ ᱠᱷᱟᱹᱞᱤ ᱳᱰᱤᱥᱟ ᱥᱩᱢᱩᱝ ᱨᱮᱫᱚ ᱵᱟᱝ, ᱡᱷᱟᱲᱠᱷᱚᱸᱰ ᱨᱮᱦᱚᱸ ᱧᱮᱞ ᱧᱟᱢᱚᱜ ᱠᱟᱱᱟ, ᱵᱮᱝᱜᱚᱞ ᱨᱮᱦᱚᱸ ᱧᱮᱞ ᱧᱟᱢᱚᱜ ᱠᱟᱱᱟ, ᱪᱷᱚᱛᱤᱥᱜᱚᱲ, ᱮᱴᱟᱜ ᱮᱴᱟᱜ ᱠᱚᱨᱮ ᱦᱚᱸ ᱧᱮᱞ ᱧᱟᱢᱚᱜ ᱠᱟᱱᱟ᱾ ᱢᱮᱱᱠᱷᱟᱱ ᱟᱹᱫᱤᱵᱟᱹᱥᱤ ᱜᱮ ᱚᱠᱟ ᱞᱮᱠᱟ ᱠᱚ ᱵᱤᱥᱛᱷᱟᱯᱤᱛ ᱠᱚᱣᱟ, ᱱᱚᱣᱟ ᱞᱟᱹᱜᱤᱫ ᱱᱤᱛᱚᱜ ᱨᱮᱱ ᱵᱤᱡᱮᱯᱤ ᱜᱚᱵᱷᱢᱮᱱᱴ ᱱᱚᱣᱟ ᱟᱡ ᱮ ᱨᱤᱠᱟᱹ ᱟᱠᱟᱫᱼᱟ᱾ ᱚᱱᱟ ᱞᱟᱹᱜᱤᱫ ᱜᱮ ᱟᱹᱫᱤᱵᱟᱹᱥᱤ ᱮᱨᱤᱭᱟ ᱨᱮᱜᱮ ᱱᱚᱝᱠᱟᱱ ᱯᱷᱮᱠᱴᱨᱤ ᱠᱚᱭ ᱵᱟᱹᱭᱥᱟᱹᱣᱮᱫᱼᱟ᱾ ᱟᱨ ᱱᱚᱣᱟᱛᱮ ᱟᱹᱫᱤᱵᱟᱹᱥᱤ ᱠᱚ ᱪᱮᱛᱟᱱ ᱨᱮ ᱟᱹᱰᱤ ᱡᱳᱨᱫᱟᱨ ᱱᱟᱦᱟᱪᱟᱨ ᱧᱮᱞ ᱧᱟᱢᱚᱜ ᱠᱟᱱᱟ᱾ ᱟᱹᱰᱤᱜᱟᱱ ᱡᱟᱭᱜᱟ ᱨᱮ ᱯᱩᱞᱤᱥ ᱞᱟᱜᱟᱣ ᱠᱟᱛᱮ ᱫᱟᱞ ᱛᱚᱞ ᱧᱮᱞ ᱧᱟᱢᱚᱜ ᱠᱟᱱᱟ᱾ ᱢᱮᱱᱠᱷᱟᱱ ᱱᱚᱣᱟ ᱠᱚᱱᱴᱟᱵᱚᱱᱤ ᱨᱮᱜᱮ ᱯᱚᱞᱞᱤ ᱥᱚᱵᱷᱟ ᱦᱤᱞᱳᱜ ᱵᱞᱚᱠ ᱚᱯᱷᱤᱥ ᱨᱮ ᱞᱟᱭᱤᱴ ᱵᱚᱱᱫ ᱠᱟᱛᱮ ᱟᱭᱳ ᱦᱚᱲ ᱠᱚᱠᱚ ᱫᱟᱞ ᱠᱮᱫ ᱠᱚᱣᱟ, ᱟᱯᱮ ᱯᱮ ᱧᱮᱞ ᱞᱮᱫ ᱜᱮᱭᱟ, ᱡᱟᱦᱟᱸ ᱨᱮᱫᱚ ᱴᱨᱟᱭᱤᱵᱽ ᱴᱤᱵᱷᱤ ᱨᱤᱯᱳᱨᱴᱚᱨ ᱵᱟᱹᱨᱤᱭᱟᱹᱲ ᱦᱚᱸ ᱢᱟᱭᱟᱢ ᱡᱤᱨᱚ ᱡᱚᱨᱚ ᱞᱮᱫᱮᱭᱟ ᱠᱚ᱾ ᱟᱨ ᱟᱵᱚ ᱦᱚᱸ ᱜᱩᱱᱰᱟ ᱫᱷᱚᱢᱚᱠ ᱠᱚ ᱮᱢᱟᱫ ᱵᱚᱱ ᱛᱟᱦᱮᱸ ᱫᱚ᱾ ᱢᱮᱱᱠᱷᱟᱱ ᱱᱚᱜᱼᱚᱭ ᱱᱚᱝᱠᱟ ᱟᱹᱫᱤᱵᱟᱹᱥᱤ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱱᱟᱦᱟᱪᱟᱨ ᱥᱚᱨᱠᱟᱨᱮ ᱵᱚᱱᱫ ᱢᱟ ᱢᱮᱱᱛᱮ ᱢᱤᱫᱴᱟᱝ ᱢᱮᱥᱮᱡᱽ ᱦᱚᱸ ᱚᱸᱰᱮ ᱠᱷᱚᱱ ᱠᱚ ᱮᱢᱟᱭᱟ᱾ ᱫᱚᱥᱟᱨ ᱠᱷᱚᱵᱚᱨ ᱞᱮᱠᱟᱛᱮ ᱱᱚᱣᱟ ᱟᱯᱮᱧ ᱞᱟᱹᱭ ᱟᱯᱮᱭᱟ ᱫᱚ, ᱟᱯᱮ ᱯᱮ ᱧᱮᱞ ᱞᱮᱫ ᱜᱮᱭᱟ ᱥᱟᱠᱨᱟᱛ ᱵᱟᱥᱠᱮ ᱠᱮᱣᱡᱷᱚᱨ ᱦᱚᱱᱚᱛ ᱨᱮᱱᱟᱝ ᱡᱟᱦᱟᱸ ᱴᱤᱠᱚᱨ ᱯᱚᱰᱟ ᱨᱮ ᱮᱥᱟᱨ ᱢᱤᱱᱤᱢᱮᱴ ᱠᱳᱢᱯᱟᱱᱤ ᱱᱚᱰᱮ ᱢᱤᱫᱴᱟᱝ ᱯᱞᱟᱱᱴ ᱮ ᱵᱟᱹᱭᱥᱟᱹᱣᱟ ᱟᱨ ᱱᱚᱰᱮ ᱠᱷᱚᱱ ᱯᱟᱭᱤᱯᱞᱟᱭᱤᱱ ᱛᱮ ᱡᱟᱦᱟᱸ ᱯᱟᱨᱟᱫᱤᱯ ᱨᱮ ᱟᱭᱨᱚᱱ ᱮ ᱤᱫᱤᱭᱟ ᱢᱮᱱᱛᱮ ᱜᱨᱟᱢ ᱥᱚᱵᱷᱟ ᱨᱮ ᱟᱹᱫᱤᱵᱟᱹᱥᱤ ᱠᱚᱠᱚ ᱫᱟᱞ ᱦᱚᱪᱚ ᱞᱮᱱᱟ, ᱟᱹᱫᱤᱵᱟᱹᱥᱤ ᱠᱚ ᱵᱟᱝ ᱠᱚ ᱥᱮᱞᱮᱫ ᱦᱚᱪᱚᱣᱟᱫ ᱠᱚ ᱛᱟᱦᱮᱸᱫ ᱚᱱᱟ ᱜᱨᱟᱢ ᱥᱚᱵᱷᱟ ᱨᱮ, ᱚᱱᱟ ᱜᱨᱟᱢ ᱥᱚᱵᱷᱟ ᱜᱮ ᱦᱟᱭᱠᱳᱨᱴ ᱨᱮᱠᱚ ᱪᱮᱞᱮᱧᱡᱽ ᱞᱮᱜᱼᱟ᱾ ᱟᱨ ᱦᱟᱭᱠᱳᱨᱴ ᱨᱮ ᱪᱮᱞᱮᱧᱡᱽ ᱠᱟᱛᱮ ᱩᱱᱠᱩ ᱟᱹᱫᱤᱵᱟᱹᱥᱤ ᱠᱚ ᱡᱤᱛᱠᱟᱹᱨᱚᱜ ᱥᱮᱫ ᱢᱤᱫ ᱥᱴᱮᱯ ᱢᱟᱲᱟᱝ ᱟᱠᱟᱱᱟ ᱠᱚ᱾ ᱦᱟᱭᱠᱳᱨᱴ ᱱᱚᱣᱟ ᱨᱟᱭ ᱮ ᱮᱢ ᱟᱠᱟᱫ ᱫᱚ, ᱡᱟᱦᱟᱸ ᱱᱚᱣᱟ ᱥᱠᱨᱤᱱ ᱨᱮᱯᱮ ᱧᱮᱞᱮᱜᱼᱟ, 7 ᱱᱚᱢᱵᱚᱨ ᱯᱚᱭᱮᱱᱴ, ᱱᱚᱣᱟ ᱚᱰᱟᱨ ᱮ ᱮᱢ ᱟᱠᱟᱫ ᱫᱚ, ᱱᱩᱠᱩ ᱡᱟᱦᱟᱸ ᱦᱚᱲ ᱟᱠᱚᱣᱟᱜ ᱢᱚᱛᱟᱢᱚᱛ ᱵᱟᱝ ᱠᱚ ᱮᱢ ᱫᱟᱲᱮᱭᱟᱫᱟ, ᱱᱚᱣᱟ ᱢᱚᱛᱟᱢᱚᱛ 10 ᱫᱤᱱ ᱵᱷᱤᱛᱤᱨ ᱨᱮᱠᱚ ᱮᱢ ᱢᱟ᱾ ᱢᱮᱱᱫᱚ ᱩᱱ ᱚᱠᱛᱚ ᱨᱮ 200 ᱯᱞᱟᱥ ᱛᱤᱱᱟᱹᱜ ᱜᱟᱱ ᱦᱚᱲ ᱥᱚᱢᱚᱨᱛᱷᱚᱱ ᱨᱮᱠᱚ ᱮᱢ ᱞᱮᱜᱼᱟ ᱟᱨ ᱛᱤᱱᱟᱹᱜ 60-70 ᱦᱚᱲ ᱜᱟᱱ ᱵᱤᱨᱳᱫᱷ ᱨᱮᱠᱚ ᱮᱢ ᱞᱮᱜᱼᱟ᱾ ᱢᱮᱱᱠᱷᱟᱱ ᱱᱤᱛᱚᱝ ᱱᱚᱣᱟ ᱡᱟᱦᱟᱸ ᱟᱠᱚ ᱢᱚᱛᱟᱢᱚᱛ ᱠᱚ ᱮᱢᱮᱜᱼᱟ ᱯᱚᱞᱩᱥᱚᱱ ᱠᱚᱱᱴᱨᱳᱞ ᱵᱳᱨᱰ ᱴᱷᱮᱱ, ᱱᱚᱰᱮ ᱠᱷᱚᱱ ᱵᱟᱲᱟᱭᱚᱜ ᱠᱟᱱᱟ ᱫᱚ ᱟᱨᱦᱚᱸ 3000 ᱜᱟᱱ ᱦᱚᱲ ᱢᱚᱛᱚ ᱵᱟᱝ ᱠᱚ ᱮᱢ ᱦᱚᱪᱚᱣᱟᱫ ᱠᱚ ᱛᱟᱦᱮᱸ ᱫᱚ᱾ ᱵᱷᱟᱹᱵᱤ ᱯᱮ, 3000 ᱦᱚᱲ ᱠᱚ ᱚᱴᱠᱟᱣ ᱞᱮᱫ ᱠᱚᱣᱟ ᱟᱞᱟᱜᱽ ᱟᱞᱟᱜᱽ ᱡᱟᱭᱜᱟ ᱨᱮ᱾ ᱢᱮᱱᱫᱚ ᱟᱹᱛᱩ ᱠᱷᱚᱱ ᱚᱰᱚᱠᱚᱜ ᱡᱟᱭᱜᱟ ᱨᱮᱜᱮ ᱯᱩᱞᱤᱥ ᱞᱟᱜᱟᱣ ᱠᱟᱛᱮᱫ ᱠᱚ ᱚᱴᱠᱟᱣ ᱞᱮᱫ ᱠᱚᱣᱟ᱾ ᱢᱮᱱᱠᱷᱟᱱ ᱩᱱᱠᱩ ᱠᱚ ᱡᱮᱛᱮ ᱦᱟᱭᱠᱳᱨᱴ ᱠᱚ ᱥᱮᱱ ᱞᱮᱱᱟ ᱟᱨ ᱦᱟᱭᱠᱳᱨᱴ ᱱᱚᱣᱟ ᱱᱤᱨᱫᱮᱥ ᱮ ᱮᱢ ᱟᱠᱟᱫ ᱫᱚ ᱱᱩᱠᱩᱣᱟᱜ ᱢᱚᱛᱟᱢᱚᱛ ᱯᱚᱞᱩᱥᱚᱱ ᱠᱚᱱᱴᱨᱳᱞ ᱵᱳᱨᱰ ᱜᱨᱚᱦᱚᱬᱟᱭ᱾ ᱡᱩᱫᱤ ᱱᱩᱠᱩᱣᱟᱜ ᱢᱚᱛᱟᱢᱚᱛ ᱛᱮ ᱜᱨᱚᱦᱚᱬ ᱠᱮᱜᱼᱟ, ᱢᱮᱱᱠᱷᱟᱱ ᱱᱚᱣᱟ ᱜᱨᱟᱢ ᱥᱚᱵᱷᱟ ᱨᱮ ᱱᱚᱣᱟ ᱯᱨᱚᱥᱛᱟᱵ ᱡᱟᱦᱟᱸ ᱠᱚ ᱫᱚᱦᱚ ᱞᱮᱜᱼᱟ, ᱱᱚᱣᱟ ᱠᱷᱟᱨᱚᱡᱚᱜᱼᱟ᱾ ᱢᱮᱱᱫᱚ ᱢᱤᱫᱴᱟᱝ ᱥᱴᱮᱯ ᱫᱟᱲᱮ ᱥᱮᱫ ᱠᱚ ᱢᱟᱲᱟᱝ ᱟᱠᱟᱱᱟ᱾ ᱟᱨ ᱟᱯᱮ ᱡᱮᱛᱮ ᱠᱚᱴᱷᱮᱱ ᱱᱮᱦᱚᱨ ᱛᱟᱦᱮᱱ ᱠᱟᱱᱟ ᱫᱚ ᱦᱤᱡᱩᱜ ᱠᱟᱱ 7 ᱛᱟᱹᱨᱤᱠᱷ ᱦᱤᱞᱳᱜ ᱰᱟᱸᱰᱵᱩᱥ ᱵᱚ ᱥᱮᱴᱮᱨᱚᱜ ᱢᱟ ᱟᱨ ᱚᱸᱰᱮ ᱠᱷᱚᱱᱟᱜ ᱨᱟᱸᱜᱟᱣ ᱨᱟᱞᱤ ᱨᱮᱵᱚ ᱥᱟᱢᱤᱞᱚᱜ ᱢᱟ᱾ ᱥᱚᱵ ᱠᱚᱞᱮᱠᱴᱚᱨ ᱥᱮᱴᱮᱨ ᱠᱟᱛᱮᱫ ᱢᱤᱫᱴᱟᱝ ᱢᱮᱢᱳᱨᱮᱱᱰᱟᱢ ᱵᱚ ᱮᱢᱟᱭᱟ ᱟᱨ ᱥᱚᱨᱠᱟᱨ ᱢᱤᱫᱴᱟᱝ ᱪᱮᱛᱟᱵᱚᱱᱤ ᱚᱸᱰᱮ ᱮᱢ ᱨᱮᱱᱟᱜ ᱡᱳᱡᱚᱱᱟ ᱢᱮᱱᱟᱜ ᱟᱠᱟᱫᱼᱟ᱾ ᱫᱚ ᱟᱹᱫᱤᱵᱟᱹᱥᱤ ᱮᱨᱤᱭᱟ ᱨᱮᱫᱚ ᱵᱟᱝᱜᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱫᱚ ᱵᱟᱭ ᱪᱟᱹᱞᱩᱜᱼᱟ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱵᱷᱤᱰᱤᱭᱳ ᱵᱤᱥᱛᱤ ᱠᱷᱚᱱ ᱵᱤᱥᱛᱤ ᱥᱮᱭᱟᱨ ᱯᱮ, ᱛᱟᱠᱤ ᱦᱚᱲ ᱠᱚ ᱵᱟᱲᱟᱭ ᱫᱟᱲᱮᱭᱟᱜᱼᱟ ᱟᱨ ᱠᱚ ᱱᱚᱣᱟ ᱨᱟᱸᱜᱟᱣ ᱨᱟᱞᱤ ᱨᱮ ᱡᱟᱦᱟᱸ ᱟᱹᱫᱤᱵᱟᱹᱥᱤ ᱥᱟᱞᱟᱜ ᱱᱟᱦᱟᱪᱟᱨ ᱦᱩᱭᱩᱜ ᱠᱟᱱᱟ, ᱱᱚᱣᱟ ᱯᱨᱚᱛᱤᱵᱟᱫ ᱨᱟᱞᱤ ᱨᱮ ᱦᱚᱲ ᱠᱚ ᱥᱮᱴᱮᱨᱚᱜᱼᱟ᱾